ᱥᱟᱹᱜᱩᱱ ᱥᱮᱛᱟᱜ᱾ ᱵᱟᱹᱥᱭᱟᱹᱢ ᱵᱮᱣᱨᱟ᱾ ᱛᱤᱠᱤᱱ ᱛᱟᱨᱟᱥᱤᱧ᱾ ᱥᱟᱱᱛᱟᱞᱤ ᱥᱯᱮᱥᱟᱞ᱾ ᱫᱚᱨᱵᱟᱨ᱾ ᱯᱨᱟᱭᱤᱢ ᱴᱟᱭᱤᱢ᱾ ᱥᱤᱸᱜᱟᱹᱲ ᱥᱟᱸᱫᱮᱥ᱾ ट्राइब टीवी, देश का दर्पण। ᱡᱚᱦᱟᱨ, ᱤᱧ ᱥᱭᱟᱢᱞᱤ ᱦᱮᱢᱵᱨᱚᱢ, ᱴᱨᱟᱭᱤᱵᱽ ᱴᱤᱵᱷᱤ ᱨᱮᱱᱟᱜ ᱵᱟᱹᱥᱭᱟᱹᱢ ᱵᱮᱲᱟ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱵᱷᱟᱨᱚᱛᱤᱭᱚ ᱠᱤᱥᱟᱱ ᱤᱭᱩᱱᱤᱭᱚᱱ ᱱᱮᱛᱟ ᱨᱟᱠᱮᱥ ᱴᱤᱠᱟᱭᱚᱛ ᱴᱳᱠᱤᱭᱳ ᱚᱞᱤᱢᱯᱤᱠ ᱨᱮ ᱢᱮᱰᱮᱞ ᱡᱤᱛᱠᱟᱹᱨᱟᱱ ᱱᱤᱨᱚᱡᱽ ᱪᱳᱯᱲᱟᱣᱟᱜ ᱟᱛᱳ ᱚᱲᱟᱜ ᱮ ᱪᱟᱞᱟᱣ ᱞᱮᱱᱟ᱾ ᱨᱟᱠᱮᱥ ᱴᱤᱠᱟᱭᱚᱛ ᱫᱚ ᱱᱤᱨᱚᱡᱽ ᱪᱳᱯᱲᱟ ᱨᱮᱱ ᱟᱡ ᱵᱟᱵᱟ, ᱟᱡ ᱫᱟᱫᱟ ᱫᱷᱚᱨᱢᱚᱱ ᱥᱤᱝ ᱪᱳᱯᱲᱟ ᱱᱤᱨᱚᱡᱽ ᱪᱳᱯᱲᱟᱣᱟᱜ ᱥᱳᱱᱟ ᱢᱮᱰᱮᱞ ᱡᱤᱛᱠᱟᱹᱨ ᱤᱫᱤ ᱠᱟᱛᱮ ᱥᱟᱨᱦᱟᱣ ᱮ ᱪᱟᱞ ᱟᱠᱟᱫ ᱠᱤᱱᱟ᱾ ᱠᱤᱥᱟᱱ ᱱᱮᱛᱟ ᱨᱟᱠᱮᱥ ᱴᱤᱠᱟᱭᱚᱛ ᱢᱮᱱ, ᱱᱤᱨᱚᱡᱽ ᱪᱳᱯᱲᱟ ᱫᱚ ᱢᱤᱫᱴᱟᱝ ᱜᱷᱟᱨᱚᱸᱡᱽ ᱥᱩᱢᱩᱝ ᱫᱚ ᱵᱟᱝ, ᱜᱚᱴᱟ ᱫᱤᱥᱚᱢ ᱨᱮᱱ ᱜᱚᱨᱚᱡᱽ ᱠᱟᱱᱟᱭ᱾ ᱢᱟᱨᱟᱴᱷᱟ ᱡᱟᱜᱽᱨᱩᱠᱛᱤ ᱢᱳᱨᱪᱟ ᱨᱮᱱ ᱱᱮᱛᱟ ᱵᱤᱨᱮᱱᱫᱨᱚ ᱢᱟᱨᱟᱴᱷᱟᱭ ᱞᱟᱹᱭ ᱟᱠᱟᱫᱟ, ᱱᱤᱨᱚᱡᱽ ᱪᱳᱯᱲᱟ ᱫᱚ ᱵᱷᱟᱨᱚᱛ ᱫᱤᱥᱚᱢ ᱨᱮᱱ ᱥᱟᱱᱟᱢ ᱢᱟᱹᱱᱢᱤ ᱠᱚ ᱡᱟᱦᱟᱸ ᱛᱟᱺᱜᱤ ᱛᱟᱲᱟᱜ ᱨᱮᱠᱚ ᱛᱟᱦᱮᱸ ᱠᱟᱱᱟ, ᱚᱱᱟ ᱟᱥ ᱮ ᱯᱩᱨᱟᱹᱣ ᱟᱠᱟᱫᱟ᱾ ᱴᱳᱠᱤᱭᱳ ᱚᱞᱤᱢᱯᱤᱠ ᱨᱮ ᱥᱮᱞᱮᱫ ᱞᱮᱱ ᱯᱟᱧᱡᱟᱵᱽ ᱨᱮᱱ ᱠᱷᱮᱞᱳᱰᱤᱭᱟᱹ ᱠᱚ ᱯᱟᱧᱡᱟᱵᱽ ᱯᱚᱱᱚᱛ ᱥᱚᱨᱠᱟᱨ ᱯᱟᱦᱴᱟ ᱠᱷᱚᱱ ᱟᱹᱰᱤᱜᱟᱱ ᱪᱟᱹᱠᱨᱤ ᱥᱟᱶᱛᱮ ᱱᱚᱠᱨᱤ ᱦᱚᱸᱭ ᱮᱢᱟ ᱠᱚᱣᱟ᱾ ᱟᱨ ᱦᱚᱠᱤ ᱴᱤᱢ ᱨᱮᱱ ᱠᱮᱯᱴᱮᱱ ᱱᱟᱨᱟᱯᱨᱤᱛ ᱥᱤᱝ ᱵᱟᱫᱚᱞ ᱫᱚ ᱥᱤᱮᱢ ᱚᱢᱨᱤᱱᱫᱚᱨ ᱥᱤᱝ ᱯᱟᱧᱡᱟᱵᱽ ᱯᱩᱞᱤᱥ ᱨᱮ ᱰᱤᱮᱥᱯᱤ ᱠᱷᱚᱱ ᱯᱨᱚᱢᱳᱥᱚᱱ ᱠᱟᱛᱮ ᱱᱤᱛ ᱫᱚ ᱮᱥᱯᱤ ᱵᱮᱱᱟᱣ ᱠᱮᱫᱮᱭᱟᱭ᱾ ᱴᱳᱠᱤᱭᱳ ᱚᱞᱤᱢᱯᱤᱠ ᱨᱮ ᱠᱷᱮᱞᱳᱰᱤᱭᱟᱹ ᱠᱟᱛᱮ ᱵᱷᱟᱨᱚᱛ ᱫᱤᱥᱚᱢ ᱨᱮᱱ ᱦᱚᱠᱤ ᱴᱤᱢ ᱫᱚ ᱢᱤᱫᱴᱟᱝ ᱱᱟᱜᱟᱢ ᱠᱚ ᱛᱮᱭᱟᱨ ᱟᱠᱟᱫᱟ, ᱡᱟᱦᱟᱸ ᱱᱟᱜᱟᱢ ᱵᱷᱟᱨᱚᱛ ᱫᱤᱥᱚᱢ ᱨᱮᱱ ᱦᱚᱠᱤ ᱠᱷᱮᱞᱳᱰᱤᱭᱟᱹ ᱛᱟᱞᱟᱛᱮ 41 ᱥᱮᱨᱢᱟ ᱢᱟᱨᱟᱝ ᱛᱮᱭᱟᱨ ᱞᱮᱱᱟ᱾ ᱟᱨ ᱠᱷᱮᱞᱳᱰᱤᱭᱟᱹ ᱠᱚ ᱢᱟᱹᱱ ᱮᱢᱟ ᱠᱚ ᱞᱟᱹᱜᱤᱫ ᱚᱠᱛᱮ ᱨᱮ ᱵᱷᱟᱨᱚᱛ ᱫᱤᱥᱚᱢ ᱨᱮᱱ ᱜᱳᱞᱰ ᱢᱮᱰᱮᱞ ᱡᱤᱛᱠᱟᱹᱨ ᱟᱠᱟᱱ ᱥᱤᱱᱤᱭᱟᱨ ᱠᱷᱮᱞᱳᱰᱤᱭᱟᱹ ᱵᱟᱞᱵᱤᱨ ᱥᱤᱝ, ᱢᱟᱞᱠᱟᱱᱠᱷᱚᱱ ᱥᱤᱝ ᱩᱭᱦᱟᱹᱨ ᱠᱟᱛᱮ ᱵᱤᱯᱤ ᱥᱤᱝ ᱢᱮᱱᱛᱮ ᱠᱚ ᱩᱱᱠᱩᱣᱟᱜ ᱵᱟᱱᱟᱨ ᱦᱚᱲ ᱛᱟᱞᱟᱛᱮ ᱠᱤᱱ ᱠᱟᱴᱮᱡ ᱛᱟᱦᱮᱸ ᱠᱟᱱ ᱞᱮᱠᱟᱱ ᱫᱤᱱ ᱟᱹᱰᱤ ᱨᱟᱹᱥᱠᱟᱹ ᱦᱩᱭ ᱠᱚᱜᱼᱟ᱾